ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱵᱷᱚᱨᱥᱟ ᱠᱟᱨ ᱞᱮ ᱨᱳᱢᱮᱱ᱾ ᱱᱤᱛᱚᱜ ᱛᱮᱦᱮᱧ ᱦᱚᱞᱟ ᱞᱮ ᱪᱟᱞᱟᱣ ᱞᱮᱱᱟ ᱵᱟᱹᱨᱭᱟᱹᱛᱚᱜ, ᱛᱮᱦᱮᱧ ᱞᱮ ᱦᱮᱡ ᱠᱟᱱᱟ ᱚᱲᱟᱜ ᱛᱮ, ᱚᱲᱟᱜ ᱵᱚᱞᱛᱮ ᱟᱨᱠᱤ ᱵᱟᱯᱞᱟ ᱚᱲᱟᱜ᱾ ᱟᱨ ᱦᱮᱡ ᱠᱟᱛᱮ ᱞᱮ ᱡᱟᱹᱯᱤᱫ ᱠᱮᱫᱟ, ᱛᱮᱦᱮᱧ ᱠᱚ ᱦᱤᱡᱩᱜᱼᱟ ᱞᱩᱝᱛᱤ᱾ ᱡᱟᱹᱯᱤᱫ ᱠᱮᱫᱟ᱾ ᱟᱨ ᱡᱟᱹᱯᱤᱫ ᱢᱟ ᱥᱮᱨᱚᱠᱚᱢ ᱡᱟᱹᱯᱤᱫ ᱥᱟᱞᱟ ᱧᱤᱫᱟᱹ ᱥᱚᱜᱚᱭ, ᱧᱤᱫᱟᱹ ᱮᱢᱚᱱᱤᱧ ᱥᱚᱜᱚᱭ ᱠᱮᱫᱟ, ᱢᱟᱱᱮ ᱱᱩᱠᱩᱧ ᱧᱮᱞᱮᱫ ᱠᱚᱣᱟ ᱟᱨᱠᱤ ᱩᱭᱩ ᱯᱚᱴᱚᱢ ᱠᱟᱛᱮ ᱠᱚ ᱡᱟᱹᱯᱤᱫ ᱠᱮᱫᱟ᱾ ᱦᱚᱭ ᱫᱟᱭ ᱟᱹᱰᱤ ᱢᱚᱡᱽ ᱟᱨᱠᱤ᱾ ᱫᱟᱜ᱾ ᱟᱨᱮ᱾ ᱟᱨᱮ ᱦᱟᱯᱳᱭ᱾ ᱮᱭ ᱮᱵᱷᱮᱱ ᱱᱟᱹᱧ, ᱦᱳᱭ᱾ ᱮᱵᱷᱮᱱ ᱠᱟᱛᱮ ᱤᱧ ᱧᱮᱞᱮᱫ ᱠᱚᱣᱟ, ᱱᱩᱭ ᱯᱚᱴᱚᱢ ᱠᱟᱱᱟ, ᱱᱩᱭ ᱮᱥᱠᱟᱨ᱾ ᱟᱨ ᱦᱟᱹᱱᱠᱤᱱ ᱴᱟᱜ ᱟᱨᱦᱚᱸᱧ ᱧᱮᱞᱮᱫ ᱠᱤᱱᱟ, ᱩᱱᱠᱤᱱ ᱦᱚᱸ ᱢᱤᱫᱴᱮᱡ ᱜᱟᱫᱮᱞ ᱛᱮᱠᱤᱱ ᱩᱭᱩ ᱯᱚᱴᱚᱢ ᱠᱟᱱᱟ᱾ ᱤᱧ ᱢᱟ ᱪᱮᱫ ᱦᱚᱸ ᱵᱟᱹᱧ ᱧᱟᱢ ᱞᱮᱫ, ᱯᱩᱥᱩᱨ ᱥᱮ᱾ ᱢᱚᱥᱟᱨᱤᱧ ᱧᱟᱢ ᱠᱮᱫᱟ ᱢᱤᱫᱴᱮᱡ, ᱚᱱᱟ ᱛᱮᱜᱮᱧ ᱩᱭᱩ ᱯᱚᱴᱚᱢ ᱮᱱᱟ᱾ ᱥᱟᱞᱟ ᱦᱚᱭ, ᱦᱚᱭ, ᱦᱚᱭ ᱫᱟ, ᱨᱟᱵᱟᱝ ᱛᱮᱧ ᱛᱷᱟᱨ ᱛᱷᱟᱨᱟᱜ ᱠᱟᱱᱟ, ᱟᱵᱟᱨ ᱥᱤᱠᱲᱤᱡ ᱢᱟ ᱢᱮᱱᱟᱜ ᱠᱚᱜᱮ᱾ ᱥᱤᱠᱲᱤᱡᱟᱜ ᱦᱚᱸ ᱪᱟᱹᱞᱩ ᱢᱮᱱᱟᱜ ᱜᱮᱭᱟ᱾ ᱥᱤᱠᱲᱤᱡ ᱥᱟᱞᱟ ᱮᱢᱚᱱ ᱠᱚ ᱜᱮᱜᱮᱨ ᱢᱟ ᱵᱟᱝ, ᱯᱮᱲᱟ ᱠᱤᱫᱤᱧᱟ᱾ ᱠᱷᱟᱹᱞᱤ ᱤᱧᱡᱮᱠᱥᱚᱱ ᱞᱮᱠᱟ ᱠᱚ ᱵᱚᱞᱚᱣᱟᱹᱧ ᱠᱟᱱᱟ᱾ ᱪᱤᱞᱤ ᱠᱚ ᱵᱚᱞᱚᱭᱮᱫᱟ? ᱮᱭ᱾ ᱥᱟᱰᱮ ᱢᱟ ᱵᱷᱟᱢ ᱦᱚᱸ ᱱᱟᱥᱮᱭᱟᱜ ᱦᱚᱸ ᱵᱟᱠᱚ ᱥᱟᱰᱮᱭᱮᱫᱟ, ᱠᱷᱟᱹᱞᱤ ᱴᱷᱟᱯ ᱴᱷᱟᱯ᱾ ᱴᱷᱟᱯ ᱴᱷᱟᱯ᱾ ᱪᱚᱯᱚᱡᱟ᱾ ᱮᱭ᱾ ᱟᱨ ᱵᱟᱯᱞᱟ ᱚᱲᱟᱜ ᱫᱚ ᱦᱟᱱᱟ ᱱᱟᱸᱰᱮ ᱛᱟᱭᱚᱢ ᱥᱮᱫ᱾ ᱱᱤᱛᱚᱜ ᱞᱮ ᱪᱟᱞᱟᱜ ᱠᱟᱱᱟ ᱫᱚᱠᱟᱱ ᱯᱟᱴ ᱢᱟᱨᱠᱮᱴᱚᱜ᱾ ᱢᱟ ᱛᱚᱵᱮ ᱡᱚᱦᱟᱨ ᱜᱮ᱾